ᱟᱥᱟᱢ ᱯᱷᱳᱠᱟᱥ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱠᱷᱚᱵᱚᱨ ᱞᱟᱹᱞᱟᱹᱭ ᱤᱧ ᱜᱮ ᱥᱚᱨᱚᱥᱣᱚᱛᱤ ᱴᱩᱰᱩ᱾ ᱛᱮᱦᱮᱧ ᱤᱧ ᱧᱮᱞ ᱦᱚᱪᱚ ᱯᱮᱭᱟ ᱥᱴᱟᱯ ᱨᱤᱯᱳᱨᱴᱟᱨ ᱠᱮ ᱢᱟᱨᱟᱱᱰᱤ ᱜᱚᱢᱠᱮᱭ ᱥᱟᱯᱲᱟᱣ ᱟᱠᱟᱫ ᱢᱤᱫ ᱢᱟᱨᱟᱝ ᱨᱤᱯᱳᱨᱴᱥ᱾ ᱱᱤᱭᱟᱹ ᱵᱟᱨ ᱥᱚᱫᱚᱨ ᱨᱮ ᱦᱮᱡ ᱟᱠᱟᱱᱟ ᱵᱤᱦᱟᱞᱤ ᱯᱷᱚᱨᱮᱥᱴ ᱨᱮᱦᱚᱸ ᱵᱮᱫᱚᱠᱷᱚᱞ ᱦᱩᱭ ᱟᱠᱟᱱᱟ᱾ ᱟᱥᱟᱢ ᱨᱮᱭᱟᱜ ᱵᱤᱥᱱᱟᱛᱷ ᱡᱤᱞᱟᱹ ᱵᱤᱦᱟᱞᱤ ᱵᱤᱫᱷᱟᱱ ᱥᱚᱵᱷᱟ ᱥᱚᱢᱚᱥᱴᱤ ᱞᱟᱛᱟᱨ ᱨᱮ ᱢᱮᱱᱟᱜ ᱵᱤᱦᱟᱞᱤ ᱯᱷᱚᱨᱮᱥᱴ ᱵᱷᱤᱛᱨᱤ ᱨᱮ ᱞᱟᱹᱴᱩ ᱞᱟᱹᱴᱩ ᱯᱩᱠᱷᱨᱤ ᱠᱚ ᱞᱟᱣ ᱟᱠᱟᱫᱟ, ᱥᱟᱶᱛᱮ 28 ᱜᱚᱴᱟᱝ ᱜᱟᱹᱭ ᱠᱟᱰᱟᱣᱟᱜ ᱠᱩᱴᱤ ᱢᱮᱱᱟᱜᱼᱟ᱾ ᱛᱮᱦᱮᱧ ᱤᱧ ᱧᱮᱞ ᱦᱚᱪᱚᱭᱮᱫ ᱯᱮᱭᱟ ᱟᱥᱟᱢ ᱨᱮᱭᱟᱜ ᱵᱤᱥᱱᱟᱛᱷ ᱡᱤᱞᱟᱹ ᱵᱤᱦᱟᱞᱤ ᱵᱤᱫᱷᱟᱱ ᱥᱚᱵᱷᱟ ᱥᱚᱢᱚᱥᱴᱤ ᱞᱟᱛᱟᱨ ᱨᱮ ᱢᱮᱱᱟᱜ ᱵᱤᱦᱟᱞᱤ ᱯᱷᱚᱨᱮᱥᱴ, ᱟᱥᱟᱢ ᱚᱨᱩᱱᱟᱪᱚᱞ ᱥᱤᱢᱟᱹ ᱟᱲᱮ 2 ᱱᱚᱝ ᱵᱚᱨᱡᱟᱨᱱᱤ ᱞᱟᱛᱟᱨ ᱨᱮ ᱢᱚᱡᱟ ᱵᱚᱥᱛᱤ ᱠᱚ ᱧᱩᱛᱩᱢ ᱟᱠᱟᱫᱟ ᱚᱱᱟ ᱱᱟᱣᱟ ᱟᱛᱳ ᱫᱚ᱾ ᱚᱸᱰᱮ ᱢᱮᱱᱟᱜᱼᱟ ᱱᱟᱣᱟ ᱱᱟᱣᱟ ᱜᱟᱹᱭ ᱠᱟᱰᱟᱣᱟᱜ ᱠᱩᱴᱤ, ᱥᱟᱶᱛᱮ ᱱᱟᱣᱟ ᱱᱟᱣᱟ ᱜᱟᱹᱭ ᱠᱟᱰᱟᱣᱟᱜ ᱠᱩᱴᱤ ᱢᱮᱱᱟᱜᱼᱟ 28 ᱜᱚᱴᱟᱝ ᱟᱨ 10 ᱜᱚᱴᱟᱝ ᱞᱟᱹᱴᱩ ᱞᱟᱹᱴᱩ ᱯᱩᱠᱷᱨᱤ ᱦᱚᱸᱠᱚ ᱞᱟᱣ ᱟᱠᱟᱫᱟ᱾ ᱟᱨ ᱚᱱᱟ ᱥᱩᱨ ᱨᱮᱱ ᱨᱟᱡᱽ ᱠᱚ ᱢᱮᱱᱫᱟ ᱵᱟᱝᱢᱟ ᱩᱱᱠᱩ ᱫᱚ ᱱᱚᱰᱮᱱ ᱠᱚ ᱦᱚᱲ ᱫᱚᱠᱚ ᱵᱟᱝ ᱠᱟᱱᱟ, ᱚᱠᱟ ᱠᱷᱚᱡ ᱪᱚᱝ ᱠᱚ ᱦᱮᱡ ᱟᱠᱟᱱᱟ᱾ ᱚᱸᱰᱮᱱ ᱠᱚ ᱨᱟᱡᱽ ᱚᱱᱟ ᱠᱚ ᱟᱯᱚᱛᱤ ᱠᱟᱫᱟ᱾ ᱱᱚᱣᱟ ᱠᱩᱴᱤ ᱫᱚ ᱞᱟᱦᱟ ᱠᱷᱚᱡ ᱜᱮ ᱛᱟᱦᱮᱸ ᱠᱟᱱᱟ, ᱢᱤᱫ ᱵᱟᱨ ᱠᱩᱴᱤ ᱫᱚ ᱞᱟᱦᱟ ᱠᱷᱚᱡ ᱜᱮ ᱛᱟᱦᱮᱸ ᱠᱟᱱᱟ, ᱢᱮᱱᱠᱷᱟᱱ ᱱᱤᱭᱟᱹ ᱵᱟᱨ ᱫᱚ ᱟᱨ ᱱᱚᱣᱟ ᱱᱟᱣᱟ ᱱᱟᱣᱟ ᱠᱩᱴᱤ ᱫᱚ ᱚᱠᱟ ᱠᱚᱨᱮ ᱠᱷᱚᱱ ᱪᱚᱝ ᱠᱚ ᱦᱮᱡ ᱟᱠᱟᱱᱟ᱾ ᱟᱨ ᱚᱸᱰᱮᱱ ᱠᱚ ᱨᱟᱡᱽ ᱫᱚ ᱱᱚᱣᱟ ᱠᱟᱛᱷᱟ ᱦᱚᱸᱠᱚ ᱞᱟᱹᱭ ᱟᱠᱟᱫᱟ᱾ ᱟᱨᱦᱚᱸ ᱵᱤᱦᱟᱞᱤ ᱯᱷᱚᱨᱮᱥᱴ ᱨᱮᱭᱟᱜ ᱵᱚᱜᱤᱡᱩᱞᱤ ᱨᱮᱦᱚᱸ, ᱵᱤᱦᱟᱞᱤ ᱯᱷᱚᱨᱮᱥᱴ ᱨᱮᱭᱟᱜ ᱵᱚᱜᱤᱡᱩᱞᱤ ᱨᱮᱦᱚᱸ ᱟᱹᱰᱤ ᱟᱭᱢᱟ ᱵᱤᱜᱷᱟᱹ ᱡᱩᱢᱤ ᱜᱮᱠᱚ ᱵᱮᱫᱚᱠᱷᱚᱞ ᱟᱠᱟᱫᱟ᱾ ᱚᱱᱟ ᱥᱩᱨ ᱨᱮᱱ ᱥᱮ ᱚᱸᱰᱮᱱ ᱠᱚ ᱨᱟᱡᱽ ᱠᱚ ᱫᱟᱹᱵᱤ ᱟᱹᱜᱩ ᱟᱠᱟᱫᱟ ᱥᱮ ᱥᱚᱨᱠᱟᱨ ᱴᱷᱮᱱ ᱠᱚ ᱢᱮᱱ ᱟᱹᱜᱩ ᱟᱠᱟᱫᱟ, ᱚᱱᱟ ᱠᱚ ᱮᱨᱤᱭᱟ ᱫᱚ ᱡᱮᱢᱚᱱ ᱮᱵᱷᱤᱠᱥᱚᱱ ᱦᱩᱭᱩᱜ, ᱢᱮᱱᱠᱷᱟᱱ ᱛᱤᱦᱤᱧ ᱦᱟᱹᱵᱤᱡ ᱛᱮ ᱥᱚᱨᱠᱟᱨ ᱫᱚ ᱚᱱᱟ ᱠᱚ ᱮᱨᱤᱭᱟ ᱫᱚ ᱵᱟᱭ ᱮᱵᱷᱤᱠᱥᱚᱱ ᱟᱠᱟᱫᱟ ᱥᱮ ᱵᱟᱝ ᱠᱚ ᱠᱷᱟᱹᱞᱤ ᱟᱠᱟᱫᱟ᱾ ᱛᱤᱦᱤᱧ ᱤᱧ ᱧᱮᱞ ᱦᱚᱪᱚᱭᱮᱫ ᱯᱮᱭᱟ ᱟᱥᱟᱢ ᱨᱮᱭᱟᱜ ᱵᱤᱦᱟᱞᱤ ᱯᱷᱚᱨᱮᱥᱴ ᱵᱷᱤᱛᱨᱤ ᱨᱮ ᱞᱟᱹᱴᱩ ᱞᱟᱹᱴᱩ ᱯᱩᱠᱷᱨᱤ ᱟᱨ ᱱᱟᱣᱟ ᱱᱟᱣᱟ ᱜᱟᱹᱭ ᱠᱟᱰᱟᱣᱟᱜ ᱠᱩᱴᱤ ᱠᱚ ᱵᱤᱫ ᱟᱠᱟᱫᱟ, ᱜᱟᱹᱭ ᱠᱟᱰᱟᱣᱟᱜ ᱠᱩᱴᱤ ᱠᱚ ᱵᱟᱹᱭᱥᱟᱹᱣ ᱟᱠᱟᱫᱟ᱾ ᱛᱤᱦᱤᱧ ᱱᱚᱜᱼᱚᱭ ᱧᱮᱞ ᱯᱮ, ᱚᱸᱰᱮᱱ ᱠᱚ ᱨᱟᱡᱽ ᱠᱚ ᱢᱮᱱ ᱮᱫᱟ ᱡᱮᱢᱚᱱ ᱱᱚᱸᱰᱮ ᱠᱷᱚᱱ ᱱᱚᱣᱟ ᱠᱩᱴᱤ ᱥᱮ ᱱᱚᱸᱰᱮ ᱫᱚ ᱵᱮᱫᱚᱠᱷᱚᱞ ᱫᱚ ᱟᱞᱚ ᱦᱩᱭᱩᱜ ᱢᱟ, ᱱᱚᱸᱰᱮ ᱫᱚ ᱮᱵᱷᱤᱠᱥᱚᱱ ᱦᱩᱭᱩᱜ ᱢᱟ, ᱚᱱᱟ ᱠᱟᱛᱷᱟ ᱦᱚᱸ ᱩᱱᱠᱩ ᱠᱚ ᱢᱮᱱ ᱦᱚᱪᱚ ᱟᱠᱟᱫᱟ᱾ ᱢᱮᱱᱠᱷᱟᱱ ᱛᱤᱦᱤᱧ ᱫᱷᱟᱹᱵᱤᱡ ᱚᱸᱰᱮᱱ ᱠᱚ ᱨᱟᱡᱟᱜ ᱠᱟᱛᱷᱟ ᱥᱚᱨᱠᱟᱨ ᱵᱟᱭ ᱟᱸᱡᱚᱢ ᱟᱠᱟᱫᱟ ᱢᱮᱱᱛᱮ ᱦᱚᱸᱠᱚ ᱢᱮᱱ ᱦᱚᱪᱚᱭᱮᱫᱟ᱾ যোৱা 2-3 সপ্তাহৰ আগত বিশ্বনাথ প্ৰশাসনৰ এটা সজাতি দল আৰু ছাৰ্ভে কৰি আহিছে আৰু সেই ছাৰ্ভে কৰা সময়ত মৌজা বস্তি বেদখল চলি আছে, সেই তথ্যটো প্ৰমাণিত হৈছে। গতিকে ছাৰ্ভে কৰাৰ পিছত আপোনালোকে সোনকালে, অতি সোনকালে এই উচ্ছেদ অভিযানটো কৰিব লাগিব। লগতে মহখুঁটি এতিয়াৰ পৰা নহয়, আমাৰ কেইবা বছৰৰ পৰা আদি কৰি আমি কিবা দি আছিলোঁ, মেমৰেণ্ডাম দি আছিলোঁ, কিন্তু আজি পৰ্যন্ত উচ্ছেদ অভিযান কৰিব পৰা নাই। গতিকে এতিয়া অতি সোনকালে অসম চৰকাৰে এইটো পদক্ষেপ ল'ব লাগিব। উচ্ছেদ অভিযান কৰাটো, যিসকল আমাৰ থলুৱা খিলঞ্জীয়া হিচাপত আমাৰ নিবনুৱা সমস্যা যিমানটো বৃদ্ধি হৈ আহিছে অসমৰ, সেইকাৰণে যিমানটো আমাৰ মাটি বাৰী আছে, এইটো বেদখল অতি সোনকালে উচ্ছেদ অভিযানটো কৰিব লাগিব। গতিকে উচ্ছেদ অভিযান নকৰা পৰ্যন্ত আমাৰ এই নিবনুৱা সমস্যাটো সমাধান নহয়। সেইকাৰণে উচ্ছেদ অভিযানটো অতি সোনকালে কৰিব লাগিব। Assam Focus.